ᱱᱚᱣᱟ ᱠᱚᱫᱚ ᱯᱩᱨᱟᱹ ᱜᱚᱴᱟ ᱥᱩᱠᱨᱤ ᱡᱤᱞ ᱦᱟᱴ ᱜᱮ᱾ ᱟᱨ ᱦᱚᱯᱚᱱ ᱮᱨᱟ ᱢᱟ ᱵᱟᱞᱮ ᱞᱟᱹᱭ ᱫᱟᱲᱮᱭᱟᱭᱟ ᱵᱟᱝᱟ ᱪᱮᱨᱦᱟ ᱜᱮᱭᱟ ᱢᱮᱱᱛᱮ᱾ ᱦᱳᱭ, ᱱᱤᱛᱚᱜ ᱫᱚᱧ ᱵᱚᱠᱚᱧ ᱦᱟᱛᱟᱲᱟᱢ ᱠᱟᱱᱟ, ᱟᱨ ᱠᱤᱪᱷᱩ ᱫᱤᱱ ᱯᱚᱨᱮ ᱫᱚ ᱱᱟᱦᱟᱜ ᱤᱧ ᱥᱟᱨᱟᱢᱟ ᱱᱟᱦᱟᱜ, ᱪᱮᱫᱟᱜ ᱥᱮ᱾ ᱥᱟᱱᱟᱢ ᱠᱚᱜᱮ ᱡᱚᱦᱟᱨ ᱛᱟᱵᱚᱱ, ᱟᱨ ᱛᱮᱦᱮᱧᱟᱜ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ ᱛᱟᱦᱮᱱ ᱠᱟᱱᱟ᱾ ᱟᱨ ᱪᱮᱫ ᱞᱮᱠᱟ ᱢᱮᱱᱟᱜ ᱯᱮᱭᱟ? ᱟᱥᱟᱭᱟᱹᱧ ᱡᱚᱛᱚ ᱱᱟᱯᱟᱭ ᱨᱮᱜᱮ ᱢᱮᱱᱟᱜ ᱯᱮᱭᱟ ᱟᱨ ᱱᱟᱯᱟᱭ ᱨᱮᱜᱮ ᱛᱟᱦᱮᱱ ᱯᱮ ᱛᱟᱵᱚᱱ᱾ ᱟᱨ ᱤᱧ ᱦᱚᱸ ᱱᱟᱦᱟᱜ ᱱᱤᱛᱚᱜ ᱫᱚ ᱯᱩᱨᱟᱹᱯᱩᱨᱤ ᱱᱟᱯᱟᱭ ᱨᱮᱜᱮ ᱢᱤᱱᱟᱹᱧᱟ᱾ ᱟᱨ ᱥᱚᱢᱚᱭ ᱠᱚ ᱱᱟᱦᱟᱜ ᱵᱟᱝ ᱠᱩᱲᱟᱹᱣ ᱤᱫᱤ ᱛᱮ ᱱᱟᱦᱟᱜ ᱛᱟᱵᱚᱱ ᱤᱧ ᱦᱚᱸ ᱵᱷᱤᱰᱤᱭᱳ ᱠᱚᱦᱚᱸ ᱵᱟᱹᱧ ᱵᱮᱱᱟᱣ ᱠᱟᱜᱼᱟ᱾ ᱛᱮᱦᱮᱧ ᱩᱛᱟᱹᱨ ᱱᱟᱦᱟᱜ ᱤᱧ ᱦᱚᱸ ᱛᱟᱵᱚᱱ ᱵᱷᱤᱰᱤᱭᱳᱧ ᱵᱮᱱᱟᱣᱮᱫᱼᱟ᱾ ᱟᱨ ᱫᱩᱠ ᱨᱮᱱᱟᱜ ᱠᱟᱛᱷᱟ ᱛᱟᱵᱚᱱ ᱤᱧ ᱞᱟᱹᱭ ᱟᱯᱮ ᱠᱟᱱᱟ, ᱥᱳᱢᱵᱟᱨ ᱦᱤᱞᱳᱜ ᱱᱟᱦᱟᱜ ᱟᱞᱮ ᱫᱚᱞᱮ ᱵᱟᱦᱟᱭᱮᱱᱟ ᱟᱞᱮ ᱟᱹᱛᱩ ᱨᱮᱫᱚ᱾ ᱟᱨ ᱥᱳᱢᱵᱟᱨ ᱦᱤᱞᱳᱜ ᱫᱚ ᱱᱟᱦᱟᱜ ᱛᱟᱵᱚᱱ ᱤᱧ ᱵᱟᱹᱧ ᱛᱟᱦᱮᱸ ᱞᱮᱱᱟ᱾ ᱥᱳᱢᱵᱟᱨ ᱦᱤᱞᱳᱜ ᱫᱚ ᱤᱧ ᱵᱷᱩᱵᱽᱱᱮᱥᱚᱨ ᱵᱟᱡᱟᱨ ᱤᱧ ᱥᱮᱱ ᱞᱮᱱᱟ᱾ ᱟᱨ ᱵᱷᱩᱵᱽᱱᱮᱥᱚᱨ ᱵᱟᱡᱟᱨ ᱫᱚ ᱱᱟᱦᱟᱜ ᱱᱟᱥᱮᱱᱟᱜ ᱡᱟᱸᱜᱟ ᱛᱟᱦᱮᱸ ᱞᱮᱱᱟ, ᱚᱱᱟ ᱠᱷᱟᱹᱛᱤᱨ ᱛᱤᱧ ᱥᱮᱱ ᱞᱮᱱᱟ᱾ ᱟᱨ ᱵᱷᱩᱵᱽᱱᱮᱥᱚᱨ ᱵᱟᱡᱟᱨ ᱥᱮᱱ ᱠᱟᱛᱮᱫ ᱦᱚᱸ ᱱᱟᱦᱟᱜ ᱵᱷᱤᱰᱤᱭᱳ ᱠᱚᱧ ᱨᱮᱠᱚᱨᱰᱤᱝ ᱞᱮᱫ ᱜᱮᱭᱟ ᱛᱟᱦᱮᱸᱫ᱾ ᱟᱫᱚ ᱮᱰᱤᱴᱤᱝ ᱵᱟᱠᱷᱨᱟ ᱥᱚᱢᱚᱭ ᱠᱚ ᱱᱟᱦᱟᱜ ᱵᱟᱭ ᱠᱩᱲᱟᱹᱣ ᱞᱮᱱᱠᱷᱟᱱ ᱚᱱᱟ ᱵᱷᱤᱰᱤᱭᱳ ᱦᱚᱸ ᱵᱟᱹᱧ ᱟᱯᱞᱳᱰ ᱟᱠᱟᱫᱼᱟ᱾ ᱟᱫᱚ ᱛᱮᱦᱮᱧ ᱜᱮ ᱱᱟᱦᱟᱜ ᱵᱷᱤᱰᱤᱭᱳ ᱢᱟᱫᱽᱫᱷᱚᱢ ᱛᱮ ᱟᱯᱮ ᱠᱚᱧ ᱞᱟᱹᱭ ᱟᱯᱮ ᱠᱟᱱᱟ᱾ ᱟᱨ ᱟᱯᱮ ᱥᱮᱫ ᱠᱚ ᱛᱤᱥ ᱠᱚᱯᱮ ᱵᱟᱦᱟᱭᱮᱱᱟ? ᱟᱨ ᱱᱚᱛᱮ ᱟᱞᱮ ᱥᱮᱫ ᱠᱚᱢᱟ ᱯᱩᱨᱟᱹ ᱵᱟᱦᱟ ᱠᱚ ᱱᱟᱦᱟᱜ ᱦᱟᱱᱟ ᱱᱟᱣᱟ ᱟᱹᱛᱩ ᱨᱮ ᱥᱟᱹᱨᱫᱤ ᱜᱮ ᱱᱟᱦᱟᱜ ᱪᱟᱹᱞᱩ ᱟᱠᱟᱱᱟ᱾ ᱟᱫᱚ ᱟᱞᱮ ᱫᱚ ᱱᱟᱦᱟᱜ ᱥᱳᱢᱵᱟᱨ ᱦᱤᱞᱳᱜ ᱞᱮ ᱵᱟᱦᱟᱭᱮᱱᱟ᱾ ᱟᱨ ᱛᱮᱦᱮᱧ ᱫᱚ ᱱᱟᱦᱟᱜ ᱛᱟᱵᱚᱱ ᱦᱩᱭᱩᱜ ᱠᱟᱱᱟ ᱵᱩᱫᱷᱵᱟᱨ᱾ ᱟᱨ ᱛᱮᱦᱮᱧ ᱫᱚ ᱱᱟᱦᱟᱜ ᱵᱩᱫᱷᱵᱟᱨ ᱢᱟ ᱵᱟᱰᱟᱭ ᱜᱮᱭᱟ ᱯᱮ, ᱞᱟᱹᱭ ᱟᱠᱟᱫ ᱯᱮ ᱜᱤᱭᱟᱹᱧ ᱡᱮ ᱵᱩᱫᱷᱵᱟᱨ ᱫᱤᱱ ᱫᱚ ᱟᱞᱮ ᱥᱮᱫ ᱱᱟᱦᱟᱜ ᱦᱟᱯᱛᱟ ᱠᱟᱱᱟ ᱢᱮᱱᱛᱮ᱾ ᱟᱨ ᱵᱟᱫᱽᱲᱟ ᱦᱟᱴ ᱱᱟᱦᱟᱜ ᱦᱩᱭᱩᱜᱼᱟ, ᱟᱞᱮ ᱟᱹᱛᱩ ᱠᱷᱚᱱᱟᱜ ᱥᱩᱨ ᱜᱮᱭᱟ, 1 ᱠᱤᱞᱳᱢᱤᱴᱟᱨ, ᱡᱟᱹᱥᱛᱤ ᱫᱚ ᱵᱟᱭ ᱥᱟᱺᱜᱤᱧᱟ᱾ ᱟᱫᱚ ᱤᱧ ᱫᱚ ᱱᱟᱦᱟᱜ ᱱᱤᱛᱚᱜ ᱫᱚ ᱵᱟᱫᱽᱲᱟ ᱦᱟᱴ ᱥᱮᱫ ᱜᱮ ᱱᱟᱦᱟᱜ ᱤᱧ ᱥᱮᱱᱚᱜᱼᱟ, ᱩᱛᱩ ᱵᱩᱞᱩᱝ ᱠᱤᱨᱤᱧ ᱵᱟᱲᱟ ᱠᱚ᱾ ᱟᱨ ᱟᱭᱳᱼᱵᱟᱵᱟ ᱛᱟᱹᱠᱤᱱ ᱦᱚᱸ ᱱᱟᱦᱟᱜ ᱦᱟᱱᱛᱮ ᱰᱟᱹᱝᱨᱤ ᱜᱩᱯᱤ ᱥᱮᱫ ᱠᱤᱱ ᱥᱮᱱ ᱟᱠᱟᱱᱟ ᱵᱟᱹᱫᱽ ᱥᱮᱫ᱾ ᱮᱱᱠᱷᱟᱱ ᱤᱧ ᱜᱮ ᱱᱟᱦᱟᱜ ᱱᱤᱛᱚᱜ ᱩᱛᱩ ᱵᱩᱞᱩᱝ ᱠᱤᱨᱤᱧ ᱠᱚ ᱱᱟᱦᱟᱜ ᱤᱧ ᱥᱮᱱᱚᱜᱼᱟ ᱛᱟᱵᱚᱱ᱾ ᱟᱨ ᱵᱚᱞ ᱮᱱᱮᱡ ᱠᱟᱛᱷᱟ ᱫᱚ ᱱᱟᱦᱟᱜ ᱛᱟᱵᱚᱱ ᱯᱷᱮᱵᱽᱨᱩᱣᱟᱨᱤ ᱢᱟᱥ ᱢᱟ ᱵᱟᱨᱭᱟ ᱴᱩᱨᱱᱟᱢᱮᱱᱴ ᱜᱤᱧ ᱮᱴᱮᱱᱰ ᱟᱠᱟᱫᱼᱟ᱾ ᱛᱮᱦᱮᱧ ᱢᱟ ᱱᱟᱦᱟᱜ ᱢᱟᱨᱪ 1 ᱛᱟᱹᱨᱤᱠᱷ ᱠᱟᱱᱟ ᱛᱮᱦᱮᱧ ᱢᱟ᱾ ᱟᱨ ᱛᱮᱦᱮᱧ ᱫᱚ ᱱᱟᱦᱟᱜ ᱱᱟᱨᱟᱱᱯᱩᱨ ᱵᱚᱞ ᱮᱱᱮᱡ ᱪᱟᱹᱞᱩ ᱟᱠᱟᱱᱟ ᱛᱮᱦᱮᱧ ᱠᱷᱚᱱᱟᱜ ᱫᱚ᱾ ᱟᱨ 3 ᱛᱟᱹᱨᱤᱠᱷ ᱱᱟᱦᱟᱜ ᱢᱩᱪᱟᱹᱫ ᱫᱚ᱾ ᱟᱨ ᱟᱞᱮ ᱫᱷᱟᱨᱟ ᱯᱟᱥᱟ ᱴᱩᱨᱱᱟᱢᱮᱱᱴ ᱫᱚ ᱱᱟᱦᱟᱜ ᱢᱟᱨᱟᱝ ᱴᱩᱨᱱᱟᱢᱮᱱᱴ ᱫᱚ ᱪᱟᱵᱟᱭᱮᱱᱟ, ᱚᱱᱟ ᱱᱟᱨᱟᱱᱯᱩᱨ ᱜᱮ ᱱᱟᱦᱟᱜ ᱱᱚᱣᱟ ᱜᱮ ᱱᱟᱦᱟᱜ ᱞᱟᱥᱴ ᱴᱩᱨᱱᱟᱢᱮᱱᱴ᱾ ᱟᱨ ᱱᱤᱛᱚᱜ ᱢᱟ ᱥᱤᱛᱩᱝ ᱫᱤᱱ ᱦᱚᱸ ᱵᱚᱞᱚᱭᱮᱱᱟ, ᱥᱟᱹᱨᱫᱤ ᱦᱚᱸ ᱥᱤᱛᱩᱝ ᱠᱟᱱᱟ, ᱥᱤᱧ ᱢᱟᱨᱥᱟᱞ ᱠᱚ᱾ ᱟᱨ ᱫᱤᱱ ᱵᱮᱲᱟ ᱫᱚ ᱟᱹᱰᱤ ᱠᱮᱴᱮᱡ ᱥᱤᱛᱩᱝ ᱠᱟᱱᱟ ᱟᱞᱮ ᱥᱮᱫ᱾ ᱟᱨ ᱟᱯᱮ ᱥᱮᱫ ᱠᱚ ᱪᱮᱫ ᱞᱮᱠᱟ ᱥᱤᱛᱩᱝ ᱵᱩᱡᱷᱟᱹᱜ ᱠᱟᱱᱟ ᱪᱮ ᱵᱟᱝ, ᱞᱟᱹᱭ ᱯᱮ ᱱᱟᱦᱟᱜ᱾ ᱟᱨ ᱱᱤᱛᱚᱜ ᱴᱟᱭᱤᱢ ᱫᱚ ᱱᱟᱦᱟᱜ ᱛᱟᱵᱚᱱ ᱥᱟᱰᱮ ᱠᱟᱱᱟ 2 ᱵᱟᱡᱮ ᱱᱟᱦᱟᱜ ᱱᱤᱛᱚᱜ ᱫᱚ᱾ ᱟᱨ ᱥᱤᱛᱩᱝ ᱛᱮ ᱚᱱᱟ ᱨᱟᱪᱟ ᱠᱚᱦᱚᱸ ᱵᱮᱥ ᱴᱷᱤᱠ ᱵᱟᱭ ᱧᱮᱞᱚᱜ ᱠᱟᱱᱟ, ᱟᱹᱰᱤ ᱠᱮᱴᱮᱡ ᱥᱤᱛᱩᱝ ᱠᱟᱱᱟ᱾ ᱟᱫᱚ ᱴᱷᱤᱠ ᱜᱮᱭᱟ, ᱚᱱᱮ ᱚᱱᱠᱟ ᱤᱧ ᱦᱚᱸ ᱛᱟᱵᱚᱱ ᱱᱤᱛᱚᱜ ᱫᱚ ᱱᱟᱦᱟᱜ ᱵᱚᱫᱟᱲ ᱦᱟᱴ ᱥᱮᱫ ᱜᱤᱧ ᱥᱮᱱᱚᱜᱼᱟ᱾ ᱱᱚᱜᱼᱚᱭ ᱱᱟᱦᱟᱜ ᱴᱤᱵᱷᱤᱮᱥ ᱜᱟᱹᱰᱤ, ᱨᱟᱹᱯᱩᱫ ᱨᱟᱹᱯᱩᱫ ᱜᱟᱹᱰᱤ ᱛᱤᱧ᱾ ᱟᱨ ᱱᱚᱣᱟ ᱫᱚ ᱦᱩᱭᱩᱜ ᱠᱟᱱᱟ ᱤᱧ ᱵᱟᱵᱟᱣᱟᱜ ᱥᱟᱭᱠᱮᱞ᱾ ᱟᱨ ᱱᱚᱜᱼᱚᱭ ᱱᱟᱦᱟᱜ ᱵᱮᱜᱽ, ᱱᱚᱣᱟ ᱵᱮᱜᱽ ᱨᱮ ᱡᱩᱫᱤ ᱥᱟᱢᱟᱱ ᱠᱚ ᱱᱟᱦᱟᱜ ᱤᱧ ᱠᱤᱨᱤᱧ ᱯᱮᱨᱮᱡ ᱠᱮᱫ ᱛᱟᱦᱮᱸᱧ ᱵᱚᱫᱟᱲ ᱦᱟᱴ ᱨᱮ, ᱮᱱᱠᱷᱟᱱ ᱫᱚ ᱱᱟᱦᱟᱜ ᱤᱧ ᱨᱩᱣᱟᱹᱲᱮᱱᱟ᱾ ᱟᱨ ᱡᱟᱹᱥᱛᱤ ᱠᱚᱫᱚ ᱵᱟᱹᱧ ᱠᱤᱨᱤᱧᱟ, ᱠᱷᱟᱹᱞᱤ ᱵᱮᱜᱽ ᱯᱮᱨᱮᱡ ᱮᱱᱠᱷᱟᱱ ᱜᱮ ᱱᱟᱦᱟᱜ ᱨᱩᱣᱟᱹᱲ ᱦᱤᱡᱩᱜ ᱟᱹᱧ᱾ ᱟᱨ ᱟᱞᱮ ᱥᱮᱫ ᱢᱟ ᱟᱹᱰᱤ ᱵᱟᱨᱟᱫ ᱥᱤᱛᱩᱝ ᱠᱟᱱᱟ ᱱᱟᱦᱟᱜ᱾ ᱚᱱᱮ ᱱᱟᱦᱟᱜ ᱴᱷᱤᱞᱤ ᱯᱮ ᱧᱮᱞ ᱫᱟᱲᱮᱭᱟᱜ ᱠᱟᱱᱟ, ᱚᱱᱟ ᱴᱷᱤᱞᱤ ᱨᱮᱱᱟᱜ ᱫᱟᱜ ᱛᱮᱫᱚ ᱵᱟᱢ ᱟᱹᱨᱩᱵ ᱫᱟᱲᱮᱭᱟᱜᱼᱟ, ᱯᱩᱨᱟᱹ ᱠᱮᱴᱮᱡ ᱞᱚᱞᱚ ᱟᱠᱟᱱᱟ᱾ ᱮᱱᱠᱷᱟᱱ ᱫᱚ ᱱᱚᱣᱟ ᱩᱢᱩᱞ ᱥᱮᱫ ᱞᱮ ᱫᱚᱦᱚ ᱧᱚᱜ ᱠᱟᱜᱼᱟ ᱱᱚᱣᱟ ᱫᱟᱜ ᱱᱟᱦᱟᱜ᱾ ᱟᱨ ᱱᱤᱛᱚᱜ ᱥᱤᱛᱩᱝ ᱵᱮᱲᱟ ᱫᱚ ᱱᱮᱜᱼᱮ ᱱᱚᱰᱮᱱᱟᱜ ᱫᱟᱜ ᱛᱮᱜᱮ ᱟᱹᱨᱩᱵ ᱦᱩᱭᱩᱜᱼᱟ᱾ ᱟᱨ ᱢᱟᱫ ᱫᱟᱨᱮ, ᱦᱳᱭ, ᱢᱟᱫ ᱫᱟᱨᱮ ᱛᱮ ᱱᱟᱦᱟᱜ ᱫᱩᱣᱟᱹᱨ ᱞᱮ ᱵᱮᱱᱟᱣ ᱟᱠᱟᱫ, ᱱᱚᱣᱟ ᱫᱚ ᱠᱩᱞᱦᱤ ᱯᱟᱥᱴᱟ ᱫᱩᱣᱟᱹᱨ ᱠᱟᱱᱟ᱾ ᱟᱨ ᱨᱮᱸᱜᱮᱡ ᱦᱚᱲᱟᱜ ᱫᱩᱣᱟᱹᱨ ᱢᱟ ᱱᱤᱝᱠᱟᱹ ᱫᱷᱟᱨᱟ ᱜᱮ ᱛᱟᱦᱮᱱᱟ, ᱡᱟᱹᱥᱛᱤ ᱵᱨᱟᱱᱰ ᱢᱟ ᱵᱟᱭ ᱛᱟᱦᱮᱱᱟ᱾ 'Cause your love, I cannot buy it. Wasn't real, wasn't real with you, boy. Real, wasn't real with you, boy. You won't give me two more chances. I don't care, I'm fine, I'm fencing brighter. Yeah, yeah, oh boy, I'm telling you goodbye, I'm telling you goodbye, yeah, yeah, oh boy, I'm telling you goodbye, I'm telling you goodbye. ᱟᱨ ᱵᱚᱫᱲᱟ ᱦᱟᱴ ᱦᱚᱸ ᱛᱟᱵᱚᱱ ᱥᱮᱴᱮᱨ ᱦᱩᱭᱱᱟ᱾ ᱟᱨ ᱵᱚᱫᱲᱟ ᱦᱟᱴ ᱫᱚ ᱱᱟᱦᱟᱜ ᱱᱚᱜᱼᱚ ᱱᱚᱝᱠᱟ ᱯᱮ ᱧᱮᱞᱮᱫᱼᱟ, ᱱᱩᱭ ᱯᱟᱹᱪᱷᱞᱟᱹ ᱨᱮ ᱡᱟᱦᱟᱸᱭ ᱢᱮᱱᱟᱜᱼᱟ, ᱱᱩᱭ ᱫᱚ ᱟᱞᱮ ᱟᱹᱛᱩ ᱨᱤᱱᱤᱡ ᱠᱚᱲᱟ ᱠᱟᱱᱟ ᱱᱟᱦᱟᱜ, ᱱᱩᱭ ᱫᱚ ᱜᱚᱲᱚ ᱧᱚᱜ ᱦᱚᱪᱚ ᱟᱠᱟᱫᱮᱭᱟ ᱱᱟᱦᱟᱜ ᱤᱧ᱾ ᱟᱨ ᱱᱤᱛᱚᱜ ᱱᱟᱦᱟᱜ ᱩᱛᱩ ᱵᱩᱞᱩᱝ ᱥᱩᱱᱩᱢ ᱠᱤᱨᱤᱧ ᱵᱟᱲᱟ ᱦᱟᱴ ᱥᱮᱫ ᱱᱟᱦᱟᱜ ᱥᱮᱴᱮᱨ ᱦᱩᱭᱱᱟ᱾ ᱟᱨ ᱞᱩᱜᱽᱲᱤ ᱦᱟᱴ ᱫᱚ ᱱᱟᱦᱟᱜ ᱞᱤᱧ ᱯᱟᱨᱚᱢ ᱜᱚᱫ ᱠᱮᱜᱼᱟ ᱱᱟᱦᱟᱜ᱾ ᱟᱨ ᱛᱮᱦᱮᱧ ᱫᱚ ᱱᱟᱦᱟᱜ ᱯᱟᱨᱟᱵᱽ ᱦᱟᱴ ᱦᱚᱸ ᱵᱟᱝ ᱠᱟᱱᱟ ᱪᱮ, ᱟᱨ ᱯᱟᱨᱟᱵᱽ ᱦᱟᱴ ᱡᱚᱠᱷᱚᱱ ᱟᱹᱰᱤ ᱠᱮᱴᱮᱡ ᱠᱚ ᱵᱷᱤᱲᱚᱜᱼᱟ᱾ ᱟᱨ ᱱᱚᱣᱟ ᱵᱚᱫᱲᱟ ᱦᱟᱴ ᱨᱮᱫᱚ ᱱᱟᱦᱟᱜ ᱡᱚᱛᱚᱣᱟᱜ ᱜᱮ ᱧᱟᱢᱚᱜᱼᱟ ᱛᱟᱵᱚᱱ, ᱰᱟᱹᱝᱨᱤ ᱢᱮᱨᱚᱢ ᱠᱷᱚᱱᱟᱜ ᱮᱦᱚᱵ ᱠᱟᱛᱮ ᱞᱩᱜᱽᱲᱤ ᱞᱟᱯᱚᱲ ᱡᱚᱛᱚᱣᱟᱜ ᱜᱮ ᱧᱟᱢᱚᱜᱼᱟ᱾ ᱟᱨ ᱟᱹᱰᱤ ᱢᱟᱨᱟᱝ ᱦᱟᱴ ᱠᱟᱱ ᱜᱮᱭᱟ, ᱟᱨ ᱜᱚᱴᱟ ᱫᱷᱟᱨᱟ ᱯᱟᱥᱟ ᱱᱚᱣᱟ ᱮᱨᱤᱭᱟ ᱨᱮᱱ ᱠᱚ ᱵᱟᱲᱟᱭ ᱜᱮᱭᱟ ᱵᱚᱫᱲᱟ ᱦᱟᱴ ᱫᱚ ᱟᱹᱰᱤ ᱢᱟᱨᱟᱝ ᱦᱟᱴ ᱦᱩᱭᱩᱜᱼᱟ ᱢᱮᱱᱛᱮ᱾ ᱟᱨ ᱱᱤᱛᱚᱜ ᱞᱩᱜᱽᱲᱤᱧ ᱢᱮᱱᱮᱫᱼᱟ, ᱩᱛᱩ ᱵᱩᱞᱩᱝ ᱠᱤᱨᱤᱧ ᱦᱟᱴ ᱱᱟᱦᱟᱜ ᱞᱤᱧ ᱥᱮᱴᱮᱨ ᱮᱱᱟ᱾ ᱟᱨ ᱵᱚᱫᱲᱟ ᱦᱟᱴ ᱨᱮ ᱱᱟᱦᱟᱜ ᱟᱹᱰᱤ ᱡᱷᱟᱲᱠᱷᱚᱸᱰ ᱫᱤᱥᱚᱢ ᱥᱟᱺᱜᱤᱧ ᱠᱚᱲᱟ ᱥᱟᱞᱟᱜ ᱧᱟᱯᱟᱢ ᱦᱩᱭᱱᱟ᱾ ᱟᱨ ᱱᱚᱰᱮ ᱱᱟᱦᱟᱜ ᱵᱚᱫᱲᱟ ᱦᱟᱴ ᱠᱤᱱ ᱦᱮᱡ ᱟᱠᱟᱱᱟ, ᱠᱤᱨᱤᱧ ᱵᱟᱲᱟ ᱦᱩᱭ ᱠᱮᱜᱼᱟ ᱠᱤᱱ᱾ ᱟᱫᱚ ᱟᱠᱚ ᱟᱹᱛᱩ ᱨᱮᱦᱚᱸ ᱪᱮᱫ ᱡᱟᱛᱨᱟ ᱠᱚ ᱢᱮᱱᱟᱜᱼᱟ ᱪᱮ, ᱟᱫᱚ ᱟᱹᱰᱤ ᱥᱟᱺᱜᱤᱧ ᱦᱟᱴ ᱱᱟᱦᱟᱜ ᱠᱤᱱ ᱦᱮᱡ ᱟᱠᱟᱱᱟ᱾ ᱟᱨ ᱵᱚᱫᱲᱟ ᱦᱟᱴ ᱢᱟ ᱱᱟᱦᱟᱜ ᱤᱧ ᱞᱟᱹᱭ ᱟᱠᱟᱫ ᱯᱮᱜᱮ, ᱟᱹᱰᱤ ᱯᱷᱮᱢᱟᱥ ᱦᱟᱴ ᱠᱟᱱᱟ ᱟᱨ ᱡᱚᱛᱚᱣᱟᱜ ᱜᱮ ᱧᱟᱢᱚᱜᱼᱟ᱾ ᱟᱨ ᱪᱮᱫ ᱠᱚ ᱛᱤᱥ ᱯᱨᱳᱜᱨᱟᱢ ᱢᱮᱱᱟᱜᱼᱟ, ᱠᱤᱪᱷᱩ ᱞᱟᱹᱭ ᱧᱚᱜ ᱵᱤᱱ᱾ ᱟᱨ ᱪᱮᱫ ᱠᱚᱵᱤᱱ ᱠᱤᱨᱤᱧ ᱠᱮᱜᱼᱟ ᱥᱟᱢᱟᱱ ᱠᱚ, ᱠᱤᱪᱷᱩ ᱞᱟᱹᱭ ᱧᱚᱜ ᱛᱟᱵᱤᱱ᱾ ᱟᱫᱚ ᱢᱟᱲᱟᱝ ᱨᱮ ᱡᱚᱛᱚ ᱠᱷᱚᱱ ᱢᱟᱲᱟᱝ ᱨᱮ ᱡᱚᱛᱚ ᱠᱚᱜᱮ ᱡᱚᱦᱟᱨ᱾ ᱟᱹᱞᱤᱧ ᱫᱚ ᱡᱷᱟᱲᱠᱷᱚᱸᱰ ᱫᱤᱥᱚᱢ ᱰᱩᱢᱨᱤᱭᱟᱹ ᱯᱨᱚᱠᱷᱚᱸᱰ ᱦᱟᱲᱫᱟ ᱟᱹᱛᱩ ᱠᱷᱚᱱ ᱞᱤᱧ ᱦᱮᱡ ᱟᱠᱟᱱᱟ᱾ ᱟᱪᱪᱷᱟ᱾ ᱟᱫᱚ ᱟᱞᱮ ᱟᱹᱛᱩ ᱨᱮᱱᱟᱜ ᱯᱨᱳᱜᱨᱟᱢ ᱠᱚᱞᱮ ᱫᱚᱦᱚ ᱟᱠᱟᱫᱼᱟ, ᱮᱱᱮᱡ ᱥᱮᱨᱮᱧ ᱫᱚ᱾ ᱛᱤᱥᱚᱜ ᱱᱟᱦᱟᱜ ᱢᱮᱱᱟᱜᱼᱟ? ᱪᱮᱫ ᱯᱨᱳᱜᱨᱟᱢ ᱠᱚ ᱢᱮᱱᱟᱜᱼᱟ, ᱞᱟᱹᱭ ᱧᱚᱜ ᱵᱤᱱ᱾ 5 ᱛᱟᱹᱨᱤᱠᱷ ᱫᱚ ᱵᱟᱦᱟᱜ ᱠᱟᱱᱟᱞᱮ᱾ ᱟᱪᱪᱷᱟ᱾ ᱟᱨ 6 ᱛᱟᱹᱨᱤᱠᱷ ᱠᱷᱚᱱ ᱫᱚ ᱱᱟᱦᱟᱜ ᱯᱟᱛᱟ ᱮᱱᱮᱡ ᱢᱮᱱᱟᱜᱼᱟ᱾ ᱯᱟᱛᱟ ᱮᱱᱮᱡ ᱥᱟᱶ ᱥᱟᱶᱛᱮ ᱵᱚᱞ ᱠᱷᱮᱞ, ᱠᱨᱤᱠᱮᱴ ᱠᱷᱮᱞ ᱠᱚ ᱢᱮᱱᱟᱜ ᱜᱮᱭᱟ᱾ ᱟᱪᱪᱷᱟ, ᱟᱪᱪᱷᱟ, ᱴᱷᱤᱠ ᱜᱮᱭᱟ᱾ ᱱᱚᱣᱟ ᱵᱷᱤᱰᱤᱭᱳ ᱢᱟᱫᱽᱫᱷᱚᱢ ᱛᱮᱜᱮ ᱥᱟᱱᱟᱢ ᱠᱚ ᱱᱮᱣᱛᱟ ᱧᱚᱜ ᱠᱚᱵᱤᱱ᱾ ᱢᱟ ᱛᱚᱵᱮ ᱠᱷᱟᱱ 5 ᱛᱟᱹᱨᱤᱠᱷ ᱟᱞᱮ ᱟᱹᱛᱩ ᱨᱮ ᱱᱟᱦᱟᱜ ᱵᱟᱦᱟᱜ ᱠᱟᱱᱟᱞᱮ᱾ ᱟᱨ 5 ᱛᱟᱹᱨᱤᱠᱷ ᱡᱚᱛᱚ ᱦᱚᱲ ᱜᱮᱠᱚ ᱦᱤᱡᱩᱜ ᱢᱟ ᱱᱟᱦᱟᱜ᱾ ᱟᱨ 5 ᱛᱟᱹᱨᱤᱠᱷ ᱱᱟᱦᱟᱜ ᱱᱤᱦᱟᱹᱛ ᱜᱮ ᱥᱮᱴᱮᱨᱚᱜ ᱯᱮ᱾ ᱱᱩᱠᱩ ᱵᱟᱦᱟ ᱱᱟᱦᱟᱜ ᱚᱱᱟ ᱵᱚᱥᱛᱟ ᱨᱮ ᱩᱛᱟᱹᱨ ᱠᱤᱱ ᱠᱤᱨᱤᱧ ᱟᱠᱟᱫ ᱞᱩᱜᱽᱲᱤ ᱠᱚ ᱱᱟᱦᱟᱜ, ᱤᱭᱟᱹ ᱠᱚ ᱱᱟᱦᱟᱜ, ᱫᱷᱩᱛᱤ ᱠᱚ ᱟᱨ ᱠᱟᱪᱟ ᱠᱚ ᱱᱟᱦᱟᱜ, ᱟᱹᱰᱤ ᱰᱷᱮᱨ ᱚᱱᱟ ᱤᱭᱟᱹ ᱠᱚ ᱞᱩᱜᱽᱲᱤ ᱠᱚᱠᱤᱱ ᱠᱤᱨᱤᱧ ᱟᱠᱟᱫᱼᱟ᱾ ᱟᱨ ᱱᱚᱰᱮ ᱵᱚᱫᱲᱟ ᱦᱟᱴ ᱨᱮᱢᱟ ᱟᱹᱰᱤ ᱥᱩᱵᱤᱫᱷᱟ ᱫᱷᱟᱨᱟ ᱛᱮ ᱧᱟᱢᱚᱜᱼᱟ ᱛᱚ᱾ ᱟᱫᱚ ᱴᱷᱤᱠ ᱜᱮᱭᱟ, ᱥᱮᱴᱮᱨᱚᱜ ᱞᱟᱹᱜᱤᱫ ᱦᱚᱸᱞᱮ ᱪᱮᱥᱴᱟᱭᱟ᱾ ᱥᱮᱴᱮᱨᱚᱜ ᱠᱷᱟᱱ ᱢᱟ ᱱᱟᱦᱟᱜ ᱱᱟᱯᱟᱭ ᱠᱟᱛᱷᱟ ᱜᱮ᱾ ᱦᱳᱭ, ᱥᱮᱴᱮᱨᱚᱜ ᱯᱮ᱾ ᱟᱪᱪᱷᱟ, ᱴᱷᱤᱠ ᱜᱮᱭᱟ ᱛᱚᱵᱮ᱾ ᱦᱳᱭ᱾ ᱟᱨ ᱵᱮᱥ ᱛᱮᱜᱮ ᱱᱟᱦᱟᱜ ᱥᱮᱱᱚᱜ ᱵᱤᱱ ᱱᱤᱛᱚᱜ᱾ ᱦᱳᱭ, ᱴᱷᱤᱠ᱾ ᱱᱤᱛᱚᱜ ᱫᱚ ᱛᱟᱵᱚᱱ ᱨᱚᱦᱚᱲ ᱦᱟᱹᱠᱩ ᱦᱟᱴ ᱱᱟᱦᱟᱜ᱾ ᱟᱨ ᱱᱚᱜᱼᱚ ᱱᱚᱝᱠᱟ ᱯᱚᱱᱤ ᱯᱚᱨᱤᱵᱟ ᱠᱚ ᱱᱤᱛᱚᱜ ᱫᱚ ᱟᱹᱰᱤ ᱠᱮᱴᱮᱡ ᱧᱟᱢᱚᱜᱼᱟ᱾ ᱪᱮᱫ ᱞᱮᱠᱟ ᱵᱚᱭᱦᱟ ᱱᱚᱣᱟ ᱫᱷᱩᱱᱤᱭᱟᱹ ᱯᱚᱛᱚᱨ ᱫᱚ? 10 ᱴᱟᱠᱟ᱾ ᱟᱪᱪᱷᱟ᱾ ᱵᱤᱞᱟᱹᱛᱤ ᱠᱮᱱᱛᱤ ᱠᱤᱞᱳ? 1.5 ᱠᱤᱞᱳ 20᱾ 1.5 ᱠᱤᱞᱳ 20? ᱟᱪᱪᱷᱟ᱾ ᱪᱮᱫ ᱞᱮᱠᱟ ᱵᱷᱟᱹᱭ ᱵᱮᱸᱜᱟᱲ ᱠᱤᱞᱳ? ᱦᱳᱭ, 20 ᱴᱟᱠᱟ ᱨᱮ 1.5 ᱠᱤᱞᱳ᱾ ᱟᱨ 1 ᱠᱤᱞᱳ ᱫᱚ? 1 ᱠᱤᱞᱳ ᱦᱚᱸ 20, 1.5 ᱠᱤᱞᱳ ᱦᱚᱸ 20 ᱵᱟ᱾ ᱟᱨ ᱱᱤᱛᱚᱜ ᱫᱚ ᱱᱟᱦᱟᱜ ᱡᱤᱞ ᱦᱟᱴ, ᱦᱟᱺᱰᱤ ᱦᱟᱴ ᱥᱮᱫ ᱥᱮᱴᱮᱨ ᱦᱩᱭᱱᱟ ᱛᱟᱵᱚᱱ᱾ ᱟᱨ ᱱᱚᱰᱮ ᱫᱚ ᱱᱟᱦᱟᱜ ᱠᱟᱹᱥᱤ ᱡᱤᱞ ᱧᱟᱢᱚᱜᱼᱟ᱾ ᱮ ᱵᱚ, ᱠᱮᱢᱛᱤ ᱠᱤᱞᱳ? ᱠᱟᱹᱥᱤ ᱢᱟᱝᱥᱚ ᱠᱮᱢᱛᱤ ᱠᱮᱡᱤ? ᱠᱟᱹᱥᱤ ᱢᱟᱝᱥᱚ ᱠᱮᱢᱛᱤ ᱠᱮᱡᱤ? 450᱾ 450᱾ ᱟᱨ ᱱᱚᱜᱼᱚ ᱱᱚᱝᱠᱟ ᱱᱟᱦᱟᱜ ᱠᱟᱹᱥᱤ ᱡᱤᱞ ᱫᱚ 450 ᱠᱤᱞᱳ᱾ ᱟᱪᱪᱷᱟ, ᱴᱷᱤᱠ ᱚᱪᱷᱤ᱾ ᱥᱮ ᱟᱥᱢᱩ ᱴᱷᱤᱠᱮ᱾ ᱛᱟᱯᱚᱨᱮ ᱱᱮᱢᱩ ᱦᱮᱞᱮ ᱱᱮᱢᱩ, ᱱᱟᱭ ᱛᱚ ᱱᱟᱭ᱾ ᱟᱨ ᱪᱮᱫ ᱞᱮᱠᱟ ᱛᱟᱵᱚᱱ? ᱟᱨ ᱱᱚᱣᱟ ᱫᱚ ᱱᱟᱦᱟᱜ ᱦᱩᱭᱩᱜ ᱠᱟᱱᱟ ᱥᱩᱠᱨᱤ ᱡᱤᱞ, ᱟᱹᱰᱤ ᱰᱷᱮᱨ ᱜᱮ ᱢᱮᱱᱟᱜᱼᱟ᱾ ᱟᱨ ᱪᱮᱫ ᱞᱮᱠᱟ ᱠᱤᱞᱳ? ᱞᱟᱹᱭ ᱧᱚᱜ ᱵᱤᱱ᱾ 150᱾ 150? ᱟᱹᱰᱤ ᱰᱷᱮᱨᱮᱢ ᱫᱟᱢ ᱟᱠᱟᱫ ᱪᱮ? ᱦᱮᱸ, ᱪᱮ ᱴᱷᱤᱠ ᱜᱮᱭᱟ? ᱴᱷᱤᱠ ᱜᱮᱭᱟ, ᱴᱷᱤᱠ᱾ ᱡᱟᱦᱟᱸ ᱪᱟᱹᱞᱩ ᱟᱠᱟᱱᱟ᱾ ᱡᱟᱦᱟᱸ ᱪᱟᱹᱞᱩ ᱟᱠᱟᱱᱟ ᱵᱟᱪᱮ᱾ ᱟᱨ ᱥᱩᱠᱨᱤ ᱡᱤᱞ ᱠᱚ ᱡᱚᱢ ᱥᱟᱱᱟ ᱯᱮ ᱠᱷᱟᱱ ᱛᱟᱵᱚᱱ ᱦᱟᱸᱜ ᱱᱚᱜᱼᱚᱭ ᱱᱚᱝᱠᱟ ᱵᱚᱫᱟᱲ ᱦᱟᱴ ᱦᱤᱡᱩᱜ ᱯᱮ᱾ ᱟᱨ ᱱᱚᱸᱰᱮ ᱫᱚ ᱯᱩᱨᱟᱹ ᱥᱟᱥᱛᱟ, ᱥᱩᱱᱫᱚᱨ, ᱢᱚᱡᱽᱵᱩᱛ ᱡᱤᱞ ᱧᱟᱢᱚᱜᱼᱟ᱾ ᱟᱨ ᱱᱤᱛᱚᱜ ᱫᱚ ᱱᱟᱦᱟᱜ ᱦᱟᱺᱰᱤ ᱦᱟᱴ᱾ ᱟᱨ ᱜᱚᱴᱟ ᱱᱟᱦᱟᱜ ᱱᱚᱣᱟ ᱠᱚᱨᱮ ᱫᱚ ᱥᱩᱠᱨᱤ ᱡᱤᱞ ᱜᱮ ᱱᱟᱦᱟᱜ ᱠᱚ ᱦᱟᱴ ᱟᱠᱟᱜᱼᱟ᱾ ᱱᱚᱣᱟ ᱠᱚᱫᱚ ᱯᱩᱨᱟᱹ ᱜᱚᱴᱟ ᱥᱩᱠᱨᱤ ᱡᱤᱞ ᱦᱟᱴ ᱜᱮ᱾ ᱦᱮᱸ? ᱦᱳᱭ, ᱦᱟᱯᱮ, ᱟᱹᱞᱤᱧ ᱫᱚ ᱱᱟᱦᱟᱜ ᱛᱟᱭᱱᱚᱢ ᱛᱟᱭᱱᱚᱢ ᱫᱷᱟᱨᱟ ᱛᱮ ᱱᱟᱦᱟᱜ ᱞᱤᱧ ᱦᱟᱛᱟᱣᱟ, ᱢᱩᱪᱟᱹᱫ ᱢᱩᱪᱟᱹᱫ ᱰᱷᱟᱠᱟ ᱡᱩᱲᱩ᱾ ᱟᱨ ᱦᱟᱺᱰᱤ ᱦᱟᱴ᱾ ᱦᱮᱸ? ᱟᱨ ᱪᱮᱫ ᱞᱮᱠᱟ ᱦᱟᱺᱰᱤ ᱠᱚᱫᱚ? ᱪᱮᱫ ᱞᱮᱠᱟ ᱢᱤᱫ ᱵᱟᱹᱴᱤ ᱪᱮᱫ ᱞᱮᱠᱟ ᱯᱮ ᱟᱹᱠᱷᱨᱤᱧᱮᱜᱼᱟ? ᱦᱟᱺᱰᱤ? ᱦᱮᱸ? ᱢᱤᱫ ᱵᱟᱹᱴᱤ ᱪᱮᱫ ᱞᱮᱠᱟ? 10 ᱴᱟᱠᱟ? ᱟᱨ ᱯᱩᱨᱟᱹ ᱨᱟᱹᱜᱤ ᱜᱮᱭᱟ ᱪᱮ ᱵᱟᱝᱟ? ᱧᱩ ᱠᱟᱛᱮᱫ ᱩᱛᱟᱹᱨ ᱴᱷᱤᱠᱟᱹᱜ ᱵᱟᱪᱮ? ᱦᱳᱭ, ᱟᱨ ᱦᱚᱯᱚᱱ ᱮᱨᱟ ᱢᱟ ᱵᱟᱞᱮ ᱞᱟᱹᱭ ᱫᱟᱲᱮᱭᱟᱭᱟ ᱵᱟᱝᱟ ᱪᱮᱨᱦᱟ ᱜᱮᱭᱟ ᱢᱮᱱᱛᱮ ᱢᱟ᱾ ᱦᱳᱭ ᱛᱚ᱾ ᱚᱱᱟ ᱫᱚ ᱟᱯᱮ ᱜᱮᱥᱮ ᱵᱟᱪᱷᱟᱣ ᱦᱚᱸᱯᱮ ᱵᱟᱪᱷᱟᱣᱟ᱾ ᱟᱪᱪᱷᱟ, ᱴᱷᱤᱠ ᱜᱮᱭᱟ, ᱚᱱᱟ ᱫᱚ ᱧᱩ ᱵᱤᱰᱟᱹᱣ ᱩᱛᱟᱹᱨ ᱜᱮ ᱴᱷᱤᱠᱟᱹᱜᱼᱟ ᱦᱟᱺᱰᱤ ᱫᱚ ᱪᱮᱫ ᱞᱮᱠᱟᱱᱟ, ᱨᱟᱹᱜᱤᱭᱟ ᱪᱮ ᱵᱟᱝᱟ᱾ ᱟᱨ ᱵᱚᱫᱲᱟ ᱦᱟᱴ ᱠᱷᱚᱱᱟᱜ ᱦᱚᱸ ᱛᱟᱵᱚᱱ ᱟᱹᱰᱤ ᱞᱚᱜᱚᱱ ᱠᱤᱨᱤᱧ ᱵᱟᱲᱟ ᱠᱟᱛᱮᱫ ᱦᱮᱡ ᱦᱩᱭᱱᱟ᱾ ᱟᱨ ᱚᱱᱮ ᱱᱟᱦᱟᱜ ᱯᱩᱨᱟᱹ ᱵᱮᱜᱽ ᱠᱚ ᱯᱩᱨᱟᱹ ᱯᱷᱩᱞ ᱜᱚᱫ ᱟᱠᱟᱱᱟ᱾ ᱟᱨ ᱦᱩᱰᱤᱧ ᱫᱷᱟᱨᱟ ᱵᱮᱜᱽ ᱜᱤᱧ ᱤᱫᱤ ᱞᱟᱜᱼᱟ ᱪᱮ ᱛᱟᱦᱮᱸᱫ, ᱮᱱᱠᱷᱟᱱ ᱟᱹᱰᱤ ᱞᱚᱜᱚᱱ ᱜᱮ ᱠᱚᱢ ᱥᱟᱢᱟᱱ ᱠᱤᱨᱤᱧ ᱛᱮᱜᱮ ᱯᱩᱨᱟᱹ ᱵᱮᱜᱽ ᱠᱚᱦᱚᱸ ᱯᱷᱩᱞ ᱜᱚᱫ ᱮᱱᱟ᱾ ᱟᱨ ᱴᱟᱭᱤᱢ ᱦᱚᱸ ᱱᱟᱦᱟᱜ ᱱᱤᱛᱚᱜ ᱫᱚ ᱦᱩᱭ ᱜᱚᱫ ᱟᱠᱟᱱᱟ 4:30 ᱵᱟᱡᱮ, ᱟᱨ ᱤᱧ ᱦᱚᱸ ᱱᱟᱦᱟᱜ ᱱᱤᱛᱚᱜ ᱫᱚ ᱜᱚᱰᱟ ᱥᱮᱫ ᱱᱟᱦᱟᱜ ᱤᱧ ᱥᱮᱱ ᱧᱚᱜᱚᱜᱼᱟ, ᱜᱚᱰᱟ ᱥᱮᱫ, ᱟᱞᱮ ᱟᱹᱛᱩ ᱜᱚᱰᱟ ᱥᱮᱫ ᱠᱟᱹᱡ ᱠᱤᱪᱷᱤ ᱯᱨᱮᱠᱴᱤᱥ ᱵᱟᱲᱟ ᱧᱚᱜᱤᱧ ᱱᱤᱛᱚᱜ ᱱᱟᱦᱟᱜ᱾ ᱟᱨ ᱛᱤᱱᱟᱹᱜ ᱜᱟᱱ ᱠᱚᱲᱟ ᱠᱚ ᱥᱮᱱᱚᱜ ᱠᱟᱱᱟ ᱪᱮ ᱵᱟᱝᱟ, ᱵᱟᱠᱷᱟᱱ ᱱᱟᱦᱟᱜ ᱤᱧ ᱥᱩᱢᱩᱝ ᱨᱮᱦᱚᱸ ᱛᱮᱦᱮᱧ ᱫᱚ ᱜᱚᱰᱟ ᱥᱮᱫ ᱥᱮᱱ ᱠᱟᱛᱮ ᱱᱟᱦᱟᱜ ᱮᱠᱞᱟ ᱜᱮ ᱯᱨᱮᱠᱴᱤᱥ ᱵᱟᱲᱟ ᱠᱟᱛᱮ ᱤᱧ ᱦᱤᱡᱩᱜᱼᱟ ᱱᱟᱦᱟᱜ᱾ ᱟᱨ ᱤᱧ ᱵᱟᱵᱟ ᱦᱚᱸ ᱚᱱᱮ ᱪᱟᱹᱲᱤ ᱨᱮ ᱱᱟᱦᱟᱜ ᱜᱤᱛᱤᱡ ᱟᱠᱟᱱᱟ, ᱦᱚᱞᱟᱱᱟᱜ ᱰᱟᱦᱟᱨ ᱮᱱᱮᱡ ᱛᱮ ᱯᱟᱞᱮᱫ ᱯᱩᱨᱟᱹ ᱵᱮᱥ ᱵᱟᱭ ᱵᱩᱡᱷᱟᱹᱣᱮᱫᱼᱟ, ᱯᱩᱨᱟᱹᱭ ᱮᱱᱮᱡ ᱟᱠᱟᱫ ᱯᱟᱞᱮᱫ ᱦᱚᱞᱟ᱾ ᱟᱨ ᱤᱧ ᱟᱭᱳ ᱫᱚ ᱱᱟᱦᱟᱜ ᱰᱟᱹᱝᱨᱤ ᱜᱩᱯᱤ ᱠᱷᱚᱱᱟᱜ ᱵᱟᱭ ᱦᱮᱡ ᱟᱠᱟᱱᱟ, ᱱᱤᱛᱚᱜ 4:30 ᱦᱩᱭᱮᱱ ᱨᱮᱦᱚᱸ, ᱟᱫᱚ ᱦᱤᱡᱩᱜ ᱪᱮᱛᱟᱱ ᱱᱟᱦᱟᱜ ᱢᱮᱱᱟᱭᱟ ᱯᱟᱞᱮᱫ᱾ ᱟᱨ ᱡᱟᱹᱥᱛᱤ ᱥᱟᱢᱟᱱ ᱫᱚ ᱛᱟᱵᱚᱱ ᱵᱟᱹᱧ ᱠᱤᱨᱤᱧ ᱞᱟᱜᱼᱟ, ᱱᱚᱜᱼᱚᱭ ᱱᱟᱦᱟᱜ ᱯᱮ ᱧᱮᱞᱮᱫᱼᱟ ᱵᱤᱞᱟᱹᱛᱤ, ᱵᱮᱸᱜᱟᱲ ᱟᱨ ᱫᱟᱹᱞ, ᱟᱨ ᱚᱱᱟ ᱫᱚ ᱱᱟᱦᱟᱜ ᱢᱩᱰᱟ ᱥᱟᱵᱚᱱ ᱠᱟᱱᱟ, ᱟᱨ ᱱᱚᱣᱟ ᱫᱚ ᱵᱟᱦᱟ ᱯᱚᱴᱚᱢ ᱠᱚᱵᱤ ᱠᱟᱱᱟ ᱱᱟᱦᱟᱜ ᱱᱚᱣᱟ ᱫᱚ᱾ ᱟᱨ ᱦᱩᱰᱤᱧ ᱫᱷᱟᱨᱟ ᱵᱮᱜᱽ ᱤᱧ ᱤᱫᱤ ᱞᱟᱜᱼᱟ ᱛᱟᱦᱮᱸᱫ, ᱱᱚᱣᱟ ᱦᱩᱰᱤᱧ ᱫᱷᱟᱨᱟ ᱵᱮᱜᱽ ᱨᱮ ᱯᱷᱩᱞ ᱜᱚᱫ ᱮᱱᱟ ᱟᱹᱰᱤ ᱞᱚᱜᱚᱱ ᱜᱮ, ᱮᱱᱠᱷᱟᱱ ᱡᱟᱹᱥᱛᱤ ᱥᱟᱢᱟᱱ ᱦᱚᱸ ᱵᱟᱹᱧ ᱠᱤᱨᱤᱧ ᱫᱟᱲᱮᱭᱟᱫᱼᱟ᱾ ᱟᱨ ᱵᱟᱫ ᱵᱟᱹᱠᱤ ᱥᱟᱢᱟᱱ ᱠᱚ ᱱᱟᱦᱟᱜ ᱡᱟᱦᱟᱸ ᱛᱤᱱᱟᱹᱜ ᱤᱧ ᱠᱤᱨᱤᱧ ᱟᱠᱟᱫᱼᱟ, ᱵᱟᱝᱟ, ᱟᱨ ᱵᱟᱫ ᱵᱟᱹᱠᱤ ᱥᱟᱢᱟᱱ ᱠᱚ ᱡᱟᱦᱟᱸ ᱛᱤᱱᱟᱹᱜ ᱵᱟᱹᱧ ᱠᱤᱨᱤᱧ ᱟᱠᱟᱫᱼᱟ, ᱚᱱᱟ ᱫᱚ ᱱᱟᱦᱟᱜ ᱟᱞᱮ ᱠᱟᱫᱚᱲᱮ ᱪᱷᱚᱠᱚ ᱥᱮᱱ ᱠᱟᱛᱮᱫ ᱱᱟᱦᱟᱜ ᱤᱧ ᱠᱤᱨᱤᱧ ᱟᱹᱜᱩᱭᱟ᱾ ᱟᱨ ᱤᱧ ᱟᱭᱳ ᱛᱟᱵᱚᱱ ᱱᱟᱦᱟᱜ ᱦᱮᱡ ᱜᱚᱫ ᱮᱱᱟ ᱰᱟᱹᱝᱨᱤ ᱜᱩᱯᱤ ᱠᱷᱚᱱᱟᱜ᱾ ᱟᱨ ᱛᱮᱦᱮᱧ ᱫᱚ ᱟᱹᱰᱤ ᱜᱷᱟᱹᱲᱤᱡ ᱠᱚ ᱜᱩᱯᱤ ᱠᱮᱫ ᱠᱤᱱᱟ ᱯᱟᱞᱮᱫ᱾ ᱭᱳ, ᱛᱮᱦᱮᱧ ᱠᱚᱫᱚ ᱥᱟᱢᱟᱱ ᱠᱚᱫᱚ ᱟᱞᱚᱢ ᱠᱤᱨᱤᱧ ᱟᱹᱜᱩᱭᱟ ᱱᱟᱦᱟᱜ, ᱵᱚᱫᱽᱲᱟ ᱦᱟᱴ ᱠᱚᱫᱚ ᱟᱞᱚᱢ ᱥᱮᱱᱚᱜᱼᱟ, ᱤᱧ ᱜᱮ ᱡᱚᱛᱚᱣᱟᱜ ᱤᱧ ᱠᱤᱨᱤᱧ ᱟᱹᱜᱩ ᱜᱚᱫ ᱟᱠᱟᱫᱼᱟ᱾ ᱟᱨ ᱵᱟᱫ ᱵᱟᱹᱠᱤ ᱡᱟᱦᱟᱸ ᱛᱤᱱᱟᱹᱜ ᱵᱟᱹᱧ ᱠᱤᱨᱤᱧ ᱟᱠᱟᱫᱼᱟ, ᱚᱱᱟ ᱫᱚ ᱱᱟᱦᱟᱜ ᱵᱚᱫᱽᱲᱟ, ᱵᱟᱝ, ᱵᱚᱫᱽᱲᱟᱧ ᱢᱮᱱᱮᱫᱼᱟ, ᱟᱵᱚ ᱪᱷᱚᱠᱚ ᱥᱮᱱ ᱠᱟᱛᱮᱫ ᱱᱟᱦᱟᱜ ᱤᱧ ᱠᱤᱨᱤᱧ ᱟᱹᱜᱩᱭᱟ᱾ ᱟᱨ ᱟᱹᱰᱤ ᱜᱷᱟᱹᱲᱤᱡ ᱛᱮᱦᱮᱧ ᱢᱟ ᱰᱟᱹᱝᱨᱤᱢ ᱜᱩᱯᱤ ᱠᱮᱫ ᱠᱚᱣᱟ, ᱞᱚᱜᱚᱱ ᱵᱟᱠᱚ ᱵᱤᱜ ᱠᱟᱱᱟ ᱥᱮ ᱪᱮᱫ? ᱵᱟᱹᱜᱤᱭᱟᱠᱟᱫ ᱠᱚᱣᱟᱧ, ᱤᱱᱟᱹᱜ ᱪᱮᱦᱨᱟ ᱦᱮᱱᱟᱜᱼᱟ, ᱟᱵᱟᱜ ᱠᱷᱟᱹᱨᱟᱹᱭ ᱥᱮᱫ ᱨᱤᱧ ᱵᱟᱹᱜᱤ᱾ ᱚ ᱦᱚᱸ, ᱦᱳᱭ ᱛᱚ᱾ ᱦᱳᱭ, ᱰᱟᱹᱝᱨᱤ ᱦᱚᱸ ᱡᱟᱹᱥᱛᱤ ᱵᱤ ᱠᱟᱛᱮᱫ ᱵᱟᱢ ᱟᱹᱜᱩ ᱠᱚ ᱠᱷᱟᱱ ᱰᱷᱮᱨ ᱦᱚᱸ ᱱᱟᱦᱟᱜ ᱵᱟᱠᱚ ᱤᱡ ᱟᱵᱚᱱᱟ᱾ ᱰᱷᱮᱨ ᱫᱷᱟᱨᱟ ᱠᱚ ᱤᱡ ᱢᱟ, ᱡᱮᱢᱚᱱ ᱠᱷᱚᱛᱚᱜ ᱢᱟ, ᱰᱷᱮᱨ ᱫᱷᱟᱨᱟ ᱦᱩᱲᱩ ᱠᱚ ᱛᱟᱵᱚᱱ ᱦᱩᱭᱩᱜ ᱢᱟ᱾ ᱟᱨ ᱟᱞᱮ ᱟᱹᱛᱩ ᱜᱚᱰᱟ ᱦᱚᱸ ᱛᱟᱵᱚᱱ ᱥᱮᱴᱮᱨ ᱦᱩᱭᱱᱟ᱾ ᱟᱨ ᱟᱞᱮ ᱟᱹᱛᱩ ᱜᱚᱰᱟ ᱨᱮ ᱛᱮᱦᱮᱧ ᱚᱠᱚᱭ ᱠᱚᱲᱟ ᱦᱚᱸ ᱵᱟᱹᱪᱩᱜ ᱠᱚᱣᱟ, ᱟᱨ ᱤᱧ ᱥᱩᱢᱩᱝ ᱜᱮ ᱱᱟᱦᱟᱜ ᱛᱮᱦᱮᱧ ᱫᱚ ᱟᱞᱮ ᱟᱹᱛᱩ ᱜᱚᱰᱟᱧ ᱦᱮᱡ ᱟᱠᱟᱱᱟ᱾ ᱟᱨ ᱟᱹᱰᱤ ᱥᱩᱱᱥᱟᱱ ᱜᱮ ᱵᱩᱡᱷᱟᱹᱜ ᱠᱟᱱᱟ, ᱮᱠᱞᱟ ᱢᱤᱱᱟᱹᱧ ᱛᱮ ᱱᱟᱦᱟᱜ ᱛᱮᱦᱮᱧ ᱠᱚᱲᱟ ᱠᱚᱦᱚᱸ ᱵᱟᱠᱚ ᱦᱮᱡ ᱞᱮᱱᱟ᱾ ᱟᱫᱚ ᱪᱤᱠᱟᱹᱭᱟᱢ, ᱮᱠᱞᱟᱧ ᱦᱮᱡ ᱟᱠᱟᱱ ᱨᱮᱦᱚᱸ ᱯᱨᱮᱠᱴᱤᱥ ᱢᱟ ᱦᱩᱭᱟᱹᱧ ᱜᱮᱭᱟ᱾ ᱟᱫᱚᱧ ᱢᱮᱱᱟ ᱛᱮᱦᱮᱧ ᱫᱚ ᱡᱟᱹᱥᱛᱤ ᱫᱚ ᱵᱟᱹᱧ ᱯᱨᱮᱠᱴᱤᱥᱟᱹᱧ, ᱢᱮᱱᱟ 10 ᱛᱷᱚᱨ ᱜᱟᱱᱤᱧ ᱫᱟᱹᱲ ᱟᱹᱪᱩᱨᱚᱜᱼᱟ ᱟᱨ ᱣᱟᱨᱢ ᱟᱯ ᱵᱟᱲᱟ ᱠᱟᱛᱮᱫ ᱚᱲᱟᱜ ᱤᱧ ᱥᱮᱱᱚᱜᱼᱟ᱾ ᱟᱨ ᱢᱚᱱᱮ ᱢᱚᱱᱮ ᱠᱚᱛᱮ ᱢᱤᱫ ᱫᱷᱟᱣ ᱤᱧ ᱩᱭᱦᱟᱹᱨᱟ ᱛᱟᱵᱚᱱ ᱡᱮ ᱢᱟᱨᱟᱛᱷᱚᱱ ᱫᱟᱹᱲ ᱠᱚᱨᱮ ᱦᱚᱸᱧ ᱚᱰᱚᱠᱚᱜᱼᱟ᱾ ᱟᱨ ᱱᱚᱣᱟ ᱵᱟᱨᱥᱤᱧ ᱟᱞᱮ ᱥᱩᱨ ᱠᱚᱨᱮ ᱟᱹᱰᱤ ᱠᱮᱴᱮᱡ ᱥᱯᱳᱨᱴ ᱦᱩᱭᱩᱜ ᱠᱟᱱᱟ᱾ ᱟᱨ ᱥᱯᱳᱨᱴ ᱨᱮ ᱚᱱᱟ ᱢᱟᱨᱟᱛᱷᱚᱱ ᱢᱟᱱᱮ 1500 ᱢᱤᱴᱟᱨ ᱫᱟᱹᱲ ᱠᱚᱨᱮ ᱥᱟᱭᱠᱮᱞ ᱠᱚ ᱮᱢᱟ ᱠᱚ ᱠᱟᱱᱟ, ᱯᱷᱮᱱ ᱠᱚᱠᱚ ᱮᱢᱟ ᱠᱚ ᱠᱟᱱᱟ᱾ ᱟᱫᱚ ᱢᱚᱱᱮ ᱠᱚᱛᱮ ᱤᱧ ᱦᱚᱸᱧ ᱩᱭᱦᱟᱹᱨ ᱜᱚᱫᱟ ᱢᱟᱨᱟᱛᱷᱚᱱ ᱫᱟᱹᱲ ᱠᱚᱨᱮ ᱦᱚᱸᱧ ᱚᱰᱚᱠᱚᱜᱼᱟ᱾ ᱟᱫᱚ ᱱᱟᱛᱮ ᱵᱚᱞ ᱮᱱᱮᱡ ᱦᱚᱸ ᱟᱨ ᱱᱟᱛᱮ ᱢᱟᱨᱟᱛᱷᱚᱱ ᱦᱚᱸ, ᱮᱱᱠᱷᱟᱱ ᱵᱟᱱᱟᱨ ᱡᱤᱱᱤᱥ ᱵᱟᱭ ᱜᱟᱱᱚᱜᱼᱟ᱾ ᱟᱫᱚ ᱵᱚᱞ ᱮᱱᱮᱡ ᱤᱫᱤ ᱛᱮᱜᱮ ᱤᱧ ᱦᱚᱸ ᱟᱯᱮ ᱠᱚ ᱥᱟᱢᱟᱝ ᱨᱮ ᱩᱯᱨᱩᱢ ᱪᱤᱱᱦᱟᱹᱯ ᱤᱧ ᱫᱚᱦᱚ ᱟᱠᱟᱫᱼᱟ᱾ ᱮᱱᱠᱷᱟᱱ ᱫᱚ ᱤᱧ ᱫᱚ ᱵᱚᱞ ᱮᱱᱮᱡ ᱜᱮ ᱠᱮᱴᱮᱡ ᱤᱧ ᱪᱷᱩᱴᱟᱹᱣᱟ ᱟᱨ ᱠᱮᱴᱮᱡ ᱤᱧ ᱯᱨᱮᱠᱴᱤᱥᱟᱹᱧ ᱢᱮᱱᱮᱫᱼᱟ᱾ ᱟᱨ ᱢᱟᱨᱟᱛᱷᱚᱱ ᱠᱚ ᱡᱩᱫᱤ ᱜᱮ ᱚᱱᱠᱟ ᱠᱷᱟᱱ ᱦᱟᱸᱜ ᱥᱚᱢᱚᱭ ᱠᱚ ᱧᱟᱢ ᱠᱷᱟᱱ ᱫᱚ ᱦᱟᱸᱜ ᱚᱰᱚᱠ ᱫᱚ ᱦᱟᱸᱜ ᱤᱧ ᱚᱰᱚᱠᱚᱜ ᱜᱮᱭᱟ, ᱵᱟᱝ ᱠᱟᱛᱷᱟ ᱫᱚ ᱵᱟᱝ᱾ ᱟᱫᱚ ᱴᱷᱤᱠ ᱜᱮᱭᱟ, ᱱᱤᱛᱚᱜ ᱫᱚ ᱛᱟᱵᱚᱱ ᱱᱤᱛᱚᱜ ᱯᱨᱮᱠᱴᱤᱥ ᱵᱟᱲᱟᱭᱟᱹᱧ ᱮᱠᱞᱟ ᱜᱮ᱾ ᱟᱨ ᱵᱮᱲᱟ ᱠᱚᱦᱚᱸ ᱟᱹᱰᱤ ᱛᱮᱫ ᱦᱟᱹᱥᱩᱨ ᱤᱫᱤ ᱜᱚᱫ ᱟᱠᱟᱱᱟ, ᱱᱤᱛᱚᱜ 5 ᱵᱟᱡᱮ ᱦᱟᱸᱜ ᱴᱟᱭᱤᱢ ᱦᱚᱸ ᱦᱩᱭᱩᱜ ᱠᱟᱱᱟ᱾ ᱟᱨ ᱵᱮᱲᱟ ᱠᱚᱦᱚᱸ ᱦᱟᱹᱱᱤ ᱱᱟᱦᱟᱜ ᱪᱟᱸᱫᱚ ᱯᱮ ᱧᱮᱞᱮ ᱠᱟᱱᱟ, ᱦᱟᱹᱥᱩᱨ ᱤᱫᱤᱜ ᱠᱟᱱᱟᱭ᱾ ᱟᱨ ᱛᱮᱦᱮᱧ ᱵᱩᱫᱷᱵᱟᱨ ᱦᱟᱴ ᱦᱤᱥᱟᱹᱵ ᱛᱮ ᱱᱟᱦᱟᱜ ᱛᱮᱦᱮᱧ ᱯᱟᱞᱮᱫ ᱠᱚᱲᱟ ᱠᱚᱦᱚᱸ ᱚᱱᱠᱟ ᱡᱟᱹᱥᱛᱤ ᱵᱟᱠᱚ ᱦᱮᱡ ᱞᱮᱱᱟ, ᱵᱟᱠᱷᱟᱱ ᱫᱚ ᱟᱹᱭᱩᱵ ᱵᱮᱲᱟ ᱫᱚ ᱠᱤᱪᱷᱩ ᱠᱚᱲᱟ ᱠᱚ ᱦᱮᱡ ᱧᱚᱜᱚᱜ ᱜᱮᱭᱟ᱾ ᱥᱮᱛᱟᱜ ᱵᱮᱲᱟ ᱚᱱᱠᱟ ᱵᱟᱠᱚ ᱦᱤᱡᱩᱜᱼᱟ ᱠᱚᱲᱟ ᱠᱚ ᱟᱞᱮ ᱟᱹᱛᱩ ᱨᱮᱱ, ᱛᱚ ᱟᱹᱭᱩᱵ ᱵᱮᱲᱟ ᱫᱚ ᱠᱤᱪᱷᱩ ᱠᱚ ᱦᱮᱡ ᱧᱚᱜᱚᱜ ᱜᱮᱭᱟ᱾ ᱟᱫᱚ ᱛᱮᱦᱮᱧ ᱦᱟᱯᱛᱟ ᱦᱤᱥᱟᱹᱵ ᱛᱮ ᱯᱟᱞᱮᱫ ᱠᱚᱲᱟ ᱠᱚ ᱵᱟᱠᱚ ᱦᱮᱡ ᱞᱮᱱᱟ᱾ ᱟᱫᱚ ᱴᱷᱤᱠ ᱜᱮᱭᱟ, ᱱᱤᱛᱚᱜ ᱮᱠᱞᱟ ᱜᱮ ᱯᱨᱮᱠᱴᱤᱥ ᱦᱩᱭᱩᱜᱼᱟ, ᱟᱨᱮᱢ ᱪᱤᱠᱟᱹᱭᱟ, ᱵᱟᱢ ᱯᱨᱮᱠᱴᱤᱥ ᱛᱮᱦᱚᱸ ᱟᱯᱱᱟᱨ ᱵᱚᱞ ᱮᱱᱮᱡ ᱠᱚᱲᱟ ᱵᱟᱠᱷᱟᱱ ᱟᱨᱦᱚᱸ ᱵᱚᱞ ᱮᱱᱮᱡ ᱦᱚᱸ ᱵᱟᱢ ᱫᱟᱲᱮᱭᱟᱜᱼᱟ᱾ Wasn't love, I cannot buy it. Wasn't real, wasn't real with you, boy. Real, wasn't real with you, boy. You won't give me too much chances. I don't care, I'm fine, I'm fencing brighter. Yeah, yeah, oh boy, I'm telling you goodbye, I'm telling you goodbye. Yeah, yeah, oh boy, I'm telling you goodbye, I'm telling you goodbye. I'm not the girl that I used to be. Sometimes I'm more than words. I'm beyond what I once was. I don't believe in love. Hey, hey. If I want something, I ᱱᱤᱛᱚᱜ ᱫᱚ ᱛᱟᱵᱚᱱ ᱯᱨᱮᱠᱴᱤᱥ ᱵᱷᱟᱜᱟᱣ ᱦᱩᱭᱮᱱᱟ ᱟᱨ ᱮᱠᱞᱟ ᱜᱮ ᱱᱟᱦᱟᱜ ᱤᱧ ᱯᱨᱮᱠᱴᱤᱥ ᱠᱮᱜᱼᱟ᱾ ᱟᱨ ᱱᱤᱛᱚᱜ ᱦᱚᱸ ᱟᱹᱭᱩᱵ ᱦᱚᱸ ᱟᱹᱭᱩᱵ ᱤᱫᱤ ᱜᱚᱫᱚᱜ ᱠᱟᱱᱟ᱾ ᱱᱤᱛᱚᱜ ᱱᱟᱦᱟᱜ ᱴᱟᱭᱤᱢ 6ᱴᱟ ᱦᱩᱭᱩᱜ ᱠᱟᱱᱟ᱾ ᱟᱨ 6ᱴᱟ ᱦᱩᱭᱩᱜ ᱠᱟᱱ ᱨᱮᱦᱚᱸ ᱱᱤᱛᱚᱜ ᱱᱟᱦᱟᱜ ᱠᱤᱪᱷᱩ ᱢᱟᱨᱥᱟᱞ ᱢᱮᱱᱟᱜ ᱜᱮᱭᱟ ᱱᱤᱛᱚᱜ, ᱪᱮᱫᱟᱜ ᱥᱮ ᱥᱤᱛᱩᱝ ᱫᱤᱱ ᱦᱚᱸ ᱥᱮᱴᱮᱨ ᱮᱱᱟ ᱪᱮ, ᱮᱱᱠᱷᱟᱱ ᱱᱤᱛᱚᱜ ᱢᱟ 6ᱴᱟ ᱦᱩᱭ ᱠᱟᱛᱮᱫ ᱩᱱᱟᱹᱜ ᱞᱚᱜᱚᱱ ᱵᱟᱭ ᱟᱹᱭᱩᱵᱚᱜᱼᱟ᱾ ᱟᱨ ᱱᱩᱭ ᱵᱚᱠᱚᱧ ᱦᱚᱸ ᱚᱠᱟᱨᱮ ᱛᱟᱦᱮᱸ ᱞᱮᱱᱟ ᱛᱮᱦᱮᱧ, ᱯᱟᱱᱛᱮ ᱯᱟᱱᱛᱮ ᱛᱮ 12ᱧ ᱵᱟᱡᱟᱣᱮᱱᱟ, ᱟᱢᱟᱜ ᱫᱮᱠᱷᱟ ᱫᱚᱨᱥᱚᱱ ᱜᱮ ᱵᱟᱝ᱾ ᱚᱠᱟᱨᱮᱢ ᱛᱟᱦᱮᱸ ᱞᱮᱱᱟ? ᱤᱧ? ᱦᱳᱭ, ᱚᱲᱟᱜ ᱠᱚᱧ ᱥᱮᱱ ᱞᱮᱱᱟ᱾ ᱦᱟᱴ ᱥᱮᱫ ᱤᱧ ᱪᱟᱞᱟᱜᱼᱟ᱾ ᱦᱟᱴ ᱥᱮᱫ? ᱤᱧ ᱦᱚᱸᱛᱚ ᱦᱟᱴ ᱤᱧ ᱥᱮᱱ ᱞᱮᱱᱟ, ᱵᱟᱹᱧ ᱧᱟᱢ ᱞᱮᱫ ᱢᱮ᱾ ᱟᱢ ᱫᱚ ᱢᱟᱲᱟᱝ ᱫᱷᱟᱨᱟ ᱨᱮᱢ ᱪᱟᱞᱟᱜᱼᱟ, ᱤᱧ ᱛᱟᱭᱚᱢ ᱟᱢᱟᱜ ᱫᱮᱠᱷᱟ ᱫᱚ᱾ ᱱᱟᱣᱟᱱᱟᱜ ᱢᱤᱫᱴᱟᱝ ᱯᱷᱳᱱ ᱦᱟᱛᱟᱣ ᱢᱮ ᱟᱨ ᱯᱷᱳᱱ ᱛᱮᱞᱟᱝ ᱡᱳᱜᱟᱡᱳᱜᱽ ᱠᱟᱛᱮ ᱞᱟᱝ ᱧᱟᱯᱟᱢᱟ, ᱵᱟᱠᱷᱟᱱ ᱥᱮᱫᱟᱭ ᱡᱩᱜᱽ ᱞᱮᱠᱟ ᱪᱤᱴᱷᱤ ᱡᱩᱜᱽ ᱵᱟᱠᱷᱟᱱᱤᱧ ᱚᱞᱟ, ᱪᱤᱴᱷᱤ ᱚᱞ ᱠᱟᱛᱮ ᱤᱧ ᱵᱷᱮᱡᱟ ᱟᱢᱟ᱾ ᱪᱤᱴᱷᱤ ᱚᱞ ᱟᱛᱮ ᱦᱚᱸ ᱜᱟᱱᱚᱜ ᱜᱮᱭᱟ, ᱚᱠᱟᱨᱮ ᱢᱮᱱᱟᱢᱟ ᱵᱚᱠᱚᱧ? ᱟᱨ ᱟᱢᱟᱜ ᱚᱱᱮ ᱚᱱᱠᱟ ᱫᱮᱠᱷᱟ ᱫᱚᱨᱥᱚᱱ ᱜᱮ ᱵᱟᱝ, ᱟᱨ ᱢᱮᱱᱟ ᱵᱷᱤᱰᱤᱭᱳ ᱨᱮᱢᱟᱢ ᱢᱮᱛᱟ ᱠᱚᱣᱟ ᱥᱚᱠᱛᱚᱧ ᱯᱨᱮᱠᱴᱤᱥᱟ, ᱟᱨ ᱫᱮᱠᱷᱟ ᱫᱚᱨᱥᱚᱱ ᱜᱮ ᱛᱟᱢ ᱵᱟᱭ ᱛᱟᱦᱮᱱᱟ᱾ ᱵᱟᱝᱟ, ᱛᱮᱦᱮᱧ ᱫᱚ ᱵᱩᱫᱷᱵᱟᱨ ᱫᱤᱱ ᱠᱟᱱᱟ, ᱪᱮ ᱦᱟᱯᱛᱟ ᱦᱚᱸ ᱦᱟᱯᱛᱟ ᱧᱚᱜ ᱦᱩᱭᱩᱜ ᱠᱟᱱᱟ᱾ ᱟᱪᱪᱷᱟ, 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 ᱚᱱᱟ ᱦᱚᱸ ᱴᱷᱤᱠ ᱠᱟᱛᱷᱟ ᱜᱮ, ᱱᱟᱯᱟᱭ ᱠᱟᱛᱷᱟ ᱜᱮ᱾ ᱪᱮᱫ ᱠᱚᱢ ᱠᱤᱨᱤᱧ ᱠᱮᱫᱟ ᱛᱚᱵᱮ ᱛᱮᱦᱮᱧ ᱵᱚᱫᱲᱟ ᱦᱟᱴ ᱨᱮ, ᱞᱟᱹᱭ ᱧᱚᱜ ᱢᱮ? ᱚᱱᱟ ᱡᱩᱛᱟ ᱜᱤᱧ ᱠᱤᱨᱤᱧ ᱟᱹᱜᱩ ᱧᱚᱜ ᱠᱮᱫᱟ, ᱡᱩᱛᱟ ᱜᱤᱧ ᱠᱤᱨᱤᱧ ᱡᱩᱛᱟ ᱜᱮ, ᱟᱹᱰᱤ ᱦᱤᱨᱳᱣᱟᱜ ᱮᱢ ᱠᱤᱨᱤᱧ ᱠᱮᱫ ᱫᱚ, ᱯᱩᱨᱟᱹ ᱟᱰᱤᱰᱟᱥ, ᱯᱩᱨᱟᱹ ᱵᱨᱟᱱᱰᱟᱜ ᱜᱮᱢ ᱦᱚᱨᱚᱜ ᱠᱟᱜᱼᱟ᱾ ᱵᱨᱟᱱᱰᱟᱜ ᱜᱮ᱾ ᱠᱤᱥᱟᱹᱬ ᱦᱚᱲ ᱠᱟᱱᱟᱢ ᱪᱮ ᱵᱮᱴᱟ? ᱠᱤᱥᱟᱹᱬ ᱦᱚᱲ? ᱦᱮᱸ? ᱵᱟᱝ, ᱩᱱᱟᱹᱜ ᱠᱤᱥᱟᱹᱬ ᱫᱚ ᱵᱟᱝ᱾ ᱟᱪᱪᱷᱟ, ᱴᱷᱤᱠ ᱜᱮᱭᱟ ᱛᱚᱵᱮ, ᱟᱨ ᱜᱟᱯᱟ ᱠᱷᱚᱱᱟᱜ ᱱᱟᱦᱟᱜ ᱜᱚᱲᱚ ᱧᱚᱜ ᱤᱧ ᱢᱮ ᱛᱟᱞᱟᱝ, ᱦᱳᱭ ᱪᱮ? ᱴᱷᱤᱠ ᱜᱮᱭᱟ᱾ ᱵᱚᱭᱞᱟᱨ ᱟᱹᱠᱷᱨᱤᱧ ᱛᱮ ᱛᱤᱱᱟᱹᱜ ᱮᱢ ᱠᱤᱥᱟᱹᱬ ᱦᱚᱲᱚᱜᱼᱟ? ᱦᱮᱸ? ᱵᱚᱭᱞᱟᱨ ᱟᱹᱠᱷᱨᱤᱧ ᱛᱮ ᱛᱤᱱᱟᱹᱜ ᱮᱢ ᱠᱤᱥᱟᱹᱬ ᱦᱚᱲᱚᱜᱼᱟ? ᱵᱚᱭᱞᱟᱨ ᱟᱹᱠᱷᱨᱤᱧ ᱛᱮᱜᱮ ᱱᱮᱛᱟᱨ ᱦᱚᱲ ᱠᱚ ᱠᱤᱥᱟᱹᱬᱚᱜ ᱠᱟᱱᱟ᱾ ᱵᱤᱡᱽᱱᱮᱥᱢᱮᱱ ᱜᱮ ᱡᱟᱹᱥᱛᱤ ᱠᱤᱥᱟᱹᱬ ᱪᱮ ᱵᱟᱝᱟ? ᱪᱟᱹᱠᱨᱤ ᱦᱚᱲ ᱫᱚ ᱱᱮᱛᱟᱨ ᱫᱚ ᱠᱤᱥᱟᱹᱬ ᱩᱱᱟᱹᱜ ᱵᱟᱹᱪᱩᱜ ᱠᱚᱣᱟ᱾ ᱪᱟᱹᱠᱨᱤ ᱦᱚᱲ ᱫᱚ ᱢᱟᱥ ᱯᱩᱨᱟᱹᱜᱼᱟ, ᱫᱚᱨᱢᱟᱭ ᱟᱛᱟᱝᱟ, ᱟᱨ ᱵᱤᱡᱽᱱᱮᱥ ᱵᱟᱞᱟ ᱫᱚ ᱰᱮᱞᱤ ᱜᱮ ᱯᱩᱭᱥᱟᱹ ᱟᱛᱟᱝ ᱨᱮᱜᱮ ᱛᱟᱦᱮᱸ ᱠᱚᱜᱼᱟ᱾ ᱮᱱᱠᱷᱟᱱ ᱵᱤᱡᱽᱱᱮᱥᱢᱮᱱ ᱠᱤᱥᱟᱹᱬᱟ ᱪᱮ ᱪᱟᱹᱠᱨᱤ ᱵᱟᱞᱟ ᱠᱤᱥᱟᱹᱬ, ᱞᱟᱹᱭ ᱢᱮᱥᱮ? ᱚᱱᱟ ᱫᱚ ᱵᱤᱡᱽᱱᱮᱥᱢᱮᱱ ᱦᱚᱸᱭ ᱠᱤᱥᱟᱹᱬ ᱜᱮᱭᱟ, ᱪᱟᱹᱠᱨᱤ ᱵᱟᱞᱟ ᱦᱚᱸᱭ ᱠᱤᱥᱟᱹᱬ ᱜᱮᱭᱟ᱾ ᱦᱳᱭ, ᱱᱤᱛᱚᱜ ᱫᱚᱧ ᱵᱚᱠᱚᱧ ᱦᱟᱛᱟᱲᱟᱢ ᱠᱟᱱᱟ, ᱟᱨ ᱠᱤᱪᱷᱩ ᱫᱤᱱ ᱯᱚᱨᱮ ᱫᱚ ᱱᱟᱦᱟᱜ ᱤᱧ ᱥᱟᱨᱟᱢᱟ ᱱᱟᱦᱟᱜ, ᱪᱮᱫᱟᱜ ᱥᱮ ᱵᱤᱡᱽᱱᱮᱥᱢᱮᱱ ᱠᱟᱱᱟᱢ ᱪᱮ᱾ ᱵᱤᱡᱽᱱᱮᱥᱢᱮᱱ ᱟᱛᱮᱫ ᱢᱟᱱᱮ ᱥᱟᱨᱟᱹᱧᱟ ᱤᱧ ᱦᱩᱰᱤᱧ ᱦᱚᱲ᱾ ᱟᱨ ᱵᱤᱡᱽᱱᱮᱥᱢᱮᱱ ᱜᱮ ᱱᱮᱛᱟᱨ ᱢᱟᱠᱚ ᱞᱟᱹᱴᱩ ᱦᱚᱲᱚᱜ ᱠᱟᱱ ᱱᱮᱛᱟᱨ ᱢᱟ᱾ ᱟᱫᱚ ᱴᱷᱤᱠ ᱜᱮᱭᱟ ᱛᱟᱵᱚᱱ, ᱛᱮᱦᱮᱧᱟᱜ ᱵᱷᱤᱰᱤᱭᱳ ᱫᱚ ᱱᱚᱜᱼᱚᱭ ᱱᱚᱝᱠᱟ᱾ ᱟᱨ ᱱᱤᱛᱚᱜ ᱢᱟ ᱚᱯᱷ ᱥᱤᱡᱮᱱ ᱦᱚᱸ ᱥᱮᱴᱮᱨ ᱮᱱᱟ, ᱵᱚᱞ ᱮᱱᱮᱡ ᱦᱚᱸ ᱪᱟᱵᱟ ᱤᱫᱤᱭᱮᱱᱟ, ᱟᱨ ᱴᱩᱨᱱᱟᱢᱮᱱᱴ ᱢᱟ ᱱᱟᱨᱟᱱᱯᱩᱨ ᱨᱮᱜᱮ ᱟᱞᱮ ᱫᱷᱟᱨᱟ ᱯᱟᱥᱟ ᱢᱟ ᱞᱟᱥᱴ ᱴᱩᱨᱱᱟᱢᱮᱱᱴ ᱛᱟᱦᱮᱸ ᱞᱮᱱᱟ᱾ ᱟᱨ ᱚᱱᱠᱟ ᱥᱟᱺᱜᱤᱧ ᱠᱚᱨᱮ ᱢᱟ ᱴᱩᱨᱱᱟᱢᱮᱱᱴ ᱢᱟ ᱚᱱᱠᱟ ᱢᱟ ᱢᱮᱱᱟᱜ ᱜᱮᱭᱟ, ᱟᱫᱚ ᱟᱞᱮ ᱞᱟᱥᱴ ᱴᱩᱨᱱᱟᱢᱮᱱᱴ ᱫᱚ ᱱᱟᱦᱟᱜ ᱱᱟᱨᱟᱱᱯᱩᱨ ᱜᱮ, ᱤᱱᱟᱹ ᱯᱚᱨᱮ ᱫᱚ ᱟᱨ ᱢᱟᱨᱟᱝ ᱴᱩᱨᱱᱟᱢᱮᱱᱴ ᱠᱚᱦᱚᱸ ᱪᱟᱵᱟᱭᱮᱱᱟ, ᱟᱨ ᱱᱤᱛᱚᱜ ᱚᱯᱷ ᱥᱤᱡᱮᱱ ᱥᱮᱴᱮᱨ ᱮᱱᱟ᱾ ᱟᱨ ᱱᱤᱛᱚᱜ ᱫᱚ ᱱᱟᱦᱟᱜ ᱯᱩᱨᱟᱹ ᱡᱳᱨᱥᱳᱨ ᱜᱮ ᱪᱷᱩᱴᱟᱹᱣ ᱦᱩᱭᱩᱜᱼᱟ, ᱯᱨᱮᱠᱴᱤᱥ ᱦᱩᱭᱩᱜᱼᱟ, ᱟᱨ ᱵᱟᱝ ᱯᱨᱮᱠᱴᱤᱥ ᱛᱮᱦᱚᱸ ᱤᱧ ᱫᱚ ᱟᱹᱰᱤ ᱞᱚᱜᱚᱱᱤᱧ ᱢᱚᱴᱟᱜᱼᱟ ᱛᱟᱵᱚᱱ᱾ ᱟᱨ ᱪᱮᱫᱟᱜ ᱥᱮ ᱤᱧ ᱫᱚ ᱡᱚᱢ ᱦᱚᱸ ᱚᱱᱠᱟ ᱜᱤᱧ ᱡᱚᱢᱟ ᱪᱮ ᱟᱹᱰᱤ ᱠᱮᱴᱮᱡ ᱤᱧ ᱡᱚᱢ ᱫᱟᱲᱮᱭᱟᱜᱼᱟ, ᱚᱱᱟ ᱛᱮᱜᱮ ᱤᱧ ᱫᱚ ᱵᱟᱹᱧ ᱯᱨᱮᱠᱴᱤᱥ ᱟᱠᱟᱫ ᱠᱷᱟᱱ ᱟᱹᱰᱤ ᱞᱚᱜᱚᱱᱤᱧ ᱢᱚᱴᱟᱜᱼᱟ᱾ ᱮᱱᱠᱷᱟᱱ ᱫᱚ ᱤᱧ ᱫᱚ ᱯᱩᱨᱟᱹ ᱯᱨᱮᱠᱴᱤᱥ ᱱᱤᱛᱚᱜ ᱫᱚ ᱚᱯᱷ ᱥᱤᱡᱮᱱ ᱨᱮ ᱠᱮᱴᱮᱡ ᱯᱨᱮᱠᱴᱤᱥ ᱦᱩᱭᱩᱜᱼᱟ᱾ ᱟᱨ ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱫᱚ ᱛᱟᱵᱚᱱ ᱱᱤᱝᱠᱟᱹ ᱫᱷᱟᱨᱟ ᱜᱮ, ᱟᱨ ᱢᱩᱪᱟᱹᱫ ᱨᱮ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾